ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱱᱤᱛᱚᱜᱟᱜ ᱡᱩᱜᱽ ᱨᱮ ᱟᱵᱚ ᱟᱹᱫᱤᱵᱟᱹᱥᱤ ᱠᱚ ᱢᱟᱲᱟᱝ ᱥᱮᱱ ᱵᱚ ᱞᱟᱦᱟᱜ ᱠᱟᱱᱟ ᱚᱠᱛᱚ ᱨᱮ ᱟᱵᱚ ᱠᱚ ᱪᱮᱛᱟᱱ ᱨᱮ ᱨᱚᱰᱚᱡ ᱠᱚᱪᱞᱚᱱ ᱦᱩᱭᱩᱜ ᱠᱟᱱᱟ᱾ ᱱᱤᱛᱚᱜ ᱡᱟᱦᱟᱸ ᱧᱮᱞ ᱟᱠᱟᱱᱟ, ᱟᱵᱚᱨᱮᱱ ᱚᱞᱚᱜ ᱟᱱ ᱯᱟᱹᱴᱷᱩᱣᱟᱹ ᱠᱚ ᱪᱮᱛᱟᱱ ᱨᱮ ᱫᱟᱞ ᱛᱚᱞ ᱥᱟᱶᱛᱮ ᱫᱟᱫᱟᱜᱤᱨᱤ ᱠᱚ ᱪᱟᱹᱞᱩ ᱟᱠᱟᱫᱼᱟ᱾ ᱱᱚᱣᱟ ᱫᱚ ᱧᱮᱞ ᱟᱠᱟᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱠᱩᱞᱤᱭᱚᱲᱟ ᱵᱚᱱᱚᱛ ᱨᱮᱱᱟᱜ ᱨᱤᱛᱟᱹᱭᱱᱤ ᱠᱚᱞᱮᱡᱽ ᱨᱮ᱾ ᱴᱨᱮᱰ ᱵᱚᱫᱚᱞ ᱟᱠᱟᱱ ᱠᱷᱟᱹᱛᱤᱨ ᱯᱨᱤᱱᱥᱤᱯᱟᱞ ᱴᱷᱮᱱ ᱠᱚ ᱠᱚᱢᱯᱞᱮᱱ ᱞᱮᱫᱼᱟ ᱜᱤᱫᱽᱨᱟᱹ ᱠᱚ, ᱢᱮᱱᱠᱷᱟᱱ ᱯᱨᱤᱱᱥᱤᱯᱟᱞ ᱚᱱᱟ ᱵᱟᱭ ᱢᱮᱫ ᱞᱩᱛᱩᱨᱟᱜᱼᱟ᱾ ᱚᱱᱟ ᱠᱷᱚᱵᱚᱨ ᱟᱸᱡᱚᱢ ᱠᱟᱛᱮ ᱯᱨᱤᱱᱥᱤᱯᱟᱞ ᱠᱷᱚᱱᱟᱜ ᱦᱩᱰᱤᱧ ᱦᱮᱡ ᱠᱟᱛᱮ ᱩᱱᱠᱩ ᱜᱤᱫᱽᱨᱟᱹ ᱫᱟᱞ ᱛᱚᱞ ᱠᱮᱫ ᱠᱚᱣᱟ᱾ ᱚᱱᱟ ᱤᱫᱤ ᱠᱟᱛᱮ ᱯᱟᱹᱴᱷᱩᱣᱟᱹ ᱠᱚ ᱠᱩᱞᱤᱭᱚᱲᱟ ᱛᱷᱟᱱᱟ ᱨᱮ FIR ᱠᱚ ᱮᱢ ᱟᱠᱟᱫᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ଆଉ ତୁ କି ପାଇଁ ଠିଆ ହେଇଛୁ ଏଠି? ସାର୍, ସେଇ ରୁମ୍ ପିଲା ଗୋଟେ। ହଁ, ଆଉ ଗୋଟେ ଗାର୍ଡ ବାଲା ଶିବ ପ୍ରସାଦ ବାସ୍କେ କାହିଁ ବେ? ଆଜ୍ଞା। ତୁ କାହିଁ ଠିଆ ହେଇଛୁ ଏଠି? ସାର୍, ସାର୍ଟିଫିକେଟ୍ ନେଇ। ହଁ, ଯା। ବାପକୁ ଫୋନ କର। ବାପକୁ ଫୋନ କର। ସାର୍ଟିଫିକେଟ୍ ନେବୁ ଯେ? ସାର୍, ଫୋନ କରୁଛି। ହଁ, କର ଜଲଦି। କରୁଛି ତ। କର। ତୁ ଇଆଡ଼େ ଚାଲ ବେ। ଫୋନ କର, ମୋ ସାମ୍ନାରେ ମୁଁ ଦେଖିଲି। ତୋ ବାପ ଗାଁରେ ଦମ ଅଛି, ଚାକିରି ବସିବ ଟିକେ। ᱯᱷᱳᱱ ᱠᱚᱨ᱾ ᱤᱭᱟᱹ, ᱵᱟᱵᱟ ᱢᱮᱱᱟᱭᱟ ᱥᱮ ᱵᱟᱝ ᱢᱟᱥᱮ? ᱫᱟᱞᱤᱧ ᱠᱟᱱᱟ ᱢᱮᱛᱟᱭ ᱢᱮ᱾ ᱚᱲᱟᱜ ᱨᱮ ᱚᱠᱚᱭ ᱢᱮᱱᱟᱭᱟ? ᱞᱟᱹᱭ ᱢᱮ, ᱫᱟᱞᱤᱧ ᱠᱟᱱᱟ᱾ ᱫᱟᱞᱤᱧ ᱠᱟᱱᱟ᱾ ᱫᱮᱱ ᱫᱟ, ᱫᱮᱱ ᱫᱟ, ᱱᱚᱢᱵᱚᱨ ᱫᱮ ᱥᱮ᱾ ᱞᱟᱹᱭ ᱢᱮ, ᱞᱟᱹᱭ ᱢᱮ ᱥᱮ᱾ ᱟᱸᱡᱚᱢ ᱢᱮ, ᱱᱚᱰᱮ ᱠᱚ ᱫᱟᱞᱤᱧ ᱠᱟᱱᱟ, ᱥᱟᱨᱴᱤᱯᱷᱤᱠᱮᱴ ᱤᱧ ᱤᱫᱤᱭ ᱠᱷᱟᱱ᱾ ᱫᱟᱞᱤᱧ ᱠᱟᱱᱟ ᱠᱚ᱾ ᱥᱟᱨ᱾ ᱦᱳᱭ᱾ ᱥᱟᱨ ᱫᱚ ᱵᱟᱝ ᱠᱟᱱᱟ, ᱥᱟᱨ ᱫᱚ ᱵᱟᱝ ᱠᱟᱱᱟ᱾ ᱪᱮᱫᱟᱜ ᱟᱢ ᱤᱭᱟᱹ ᱪᱮᱫ ᱦᱚᱸ ᱯᱟᱲᱦᱟᱣ ᱵᱮ, ᱟᱵᱚ ᱢᱤᱫ ᱦᱚᱲ ᱵᱚᱱ ᱫᱟᱞ ᱦᱚᱪᱚ ᱠᱟᱱ, ᱡᱚᱛᱚ ᱦᱚᱲ ᱵᱚᱱ ᱵᱷᱤᱲᱟ, ᱦᱳᱭ᱾ ᱡᱚᱛᱚ ᱦᱚᱲ ᱵᱚᱱ ᱵᱷᱤᱲᱟ᱾ ᱟᱫᱚ ᱯᱚᱨᱤᱠᱠᱷᱟ, ᱥᱟᱨᱴᱤᱯᱷᱤᱠᱮᱴ ᱞᱮ ᱤᱫᱤ ᱠᱷᱟᱱ ᱫᱟᱞᱮ ᱞᱮ᱾ ଏଇଠୁ ଆସିବୁ, ସାର୍ଟିଫିକେଟ୍ କଥା ହଉଛୁ ବେ? ସାର୍ଟିଫିକେଟ୍ କଥା ହଉଛୁ? ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾